ᱦᱩᱭᱩᱜᱼᱟ᱾ ᱱᱩᱭ ᱵᱚᱠᱟ ᱦᱚᱲ ᱫᱚ ᱪᱮᱫ ᱦᱚᱸ ᱵᱟᱭ ᱵᱟᱰᱟᱭᱟ᱾ ᱱᱩᱭ ᱦᱚᱲ ᱫᱚ ᱟᱹᱰᱤ ᱵᱚᱠᱟ ᱦᱚᱲ ᱠᱟᱱᱟᱭ, ᱟᱹᱰᱤ ᱫᱚᱜᱽᱞᱟ ᱦᱚᱲ ᱠᱟᱱᱟᱭ, ᱟᱹᱰᱤ ᱞᱩᱲᱤᱫ ᱦᱚᱲ ᱠᱟᱱᱟᱭ᱾ ᱡᱤᱥᱩ ᱢᱟᱨᱟᱝ ᱜᱟᱛᱮ ᱠᱚ, ᱤᱧ ᱜᱮ ᱮᱞᱤᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱡᱮ ᱯᱷᱳᱨ ᱡᱮᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱢᱤᱫᱴᱮᱱ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱫᱚ ᱟᱹᱰᱤ ᱡᱩᱫᱟᱹ ᱞᱮᱠᱟ ᱜᱮ ᱦᱩᱭᱩᱜ ᱠᱟᱱᱟ᱾ ᱱᱚᱣᱟ ᱫᱚ ᱢᱤᱫ ᱵᱚᱭᱦᱟ ᱵᱟᱵᱚᱛ ᱨᱮ ᱠᱟᱱᱟ ᱟᱨ ᱩᱱᱤ ᱜᱮ ᱤᱧ ᱵᱟᱵᱚᱛ ᱨᱮ ᱪᱮᱫ ᱮ ᱢᱮᱱ ᱠᱟᱫᱟ, ᱟᱫᱚ ᱚᱱᱟ ᱨᱮᱭᱟᱜ ᱜᱮ ᱱᱚᱣᱟ ᱫᱚ ᱛᱮᱞᱟ ᱵᱷᱤᱰᱤᱭᱳ ᱠᱟᱱᱟ᱾ ᱫᱮᱞᱟ ᱟᱫᱚ ᱛᱚᱵᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ᱾ ᱟᱵᱚᱨᱮᱱ ᱵᱚᱭᱦᱟ ᱚᱠᱚᱭ ᱫᱚ ᱟᱹᱰᱤ ᱟᱹᱠᱤᱞᱟᱱ ᱟᱨ ᱵᱩᱫᱷᱟᱱ ᱵᱚᱭᱦᱟ ᱠᱟᱱᱟᱭ, ᱩᱱᱤᱭᱟᱜ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ᱾ ᱤᱧ ᱫᱚ ᱱᱚᱝᱠᱟᱱ ᱦᱚᱲ ᱟᱹᱜᱩ ᱠᱟᱛᱮᱧ ᱦᱮᱡ ᱠᱟᱱᱟ, ᱡᱟᱦᱟᱸᱭ ᱫᱚ ᱟᱵᱚᱣᱟᱜ ᱥᱚᱢᱟᱡᱽ ᱠᱷᱚᱱ ᱜᱮ ᱮᱴᱟᱜ ᱫᱷᱚᱨᱚᱢ ᱨᱮ ᱠᱚᱱᱵᱷᱟᱨᱴ ᱠᱟᱛᱮ ᱪᱟᱞᱟᱣ ᱠᱟᱱᱟ᱾ ᱧᱮᱞ ᱢᱮ ᱵᱚᱭᱦᱟ, ᱫᱷᱚᱨᱚᱢ ᱫᱚ ᱤᱧ ᱫᱚ ᱵᱟᱹᱧ ᱵᱚᱫᱚᱞ ᱟᱠᱟᱫᱟ, ᱫᱷᱚᱨᱚᱢ ᱫᱚ ᱟᱢᱮᱢ ᱵᱚᱫᱚᱞ ᱟᱠᱟᱫᱟ᱾ ᱪᱮᱫᱟᱜ ᱱᱚᱣᱟ ᱠᱟᱛᱷᱟ ᱫᱚᱧ ᱢᱮᱱᱟ? ᱫᱮᱞᱟ ᱟᱨᱦᱚᱸ ᱥᱮᱫᱟᱭ ᱧᱚᱜ ᱥᱮᱫ ᱤᱧ ᱤᱫᱤ ᱞᱮᱢ ᱜᱮ, ᱟᱫᱚᱧ ᱞᱟᱹᱭᱟᱢ ᱠᱟᱱᱟ᱾ ᱛᱤᱱ ᱡᱚᱠᱷᱚᱡ ᱤᱥᱥᱚᱨ ᱵᱟ ᱫᱚ ᱢᱟᱱᱣᱟᱭ ᱵᱮᱱᱟᱣ ᱠᱮᱫᱮᱭᱟ, ᱟᱨ ᱩᱱᱤ ᱢᱟᱱᱣᱟ ᱠᱷᱚᱱ ᱜᱮ ᱟᱨ ᱢᱤᱫᱴᱮᱱ ᱢᱟᱹᱭᱡᱩᱭᱮ ᱵᱮᱱᱟᱣ ᱠᱮᱫᱮᱭᱟ, ᱚᱠᱚᱭ ᱫᱚ ᱦᱟᱣᱟ, ᱟᱫᱟᱢ ᱟᱨ ᱦᱟᱣᱟ᱾ ᱟᱨ ᱩᱱᱠᱤᱱ ᱜᱮ ᱟᱯᱮ ᱫᱚᱯᱮ ᱢᱮᱛᱟᱣ ᱠᱤᱱ ᱠᱟᱱᱟ ᱯᱤᱞᱪᱩ ᱦᱟᱲᱟᱢ ᱟᱨ ᱯᱤᱞᱪᱩ ᱵᱩᱰᱷᱤ᱾ ᱟᱫᱚ ᱩᱱᱠᱤᱱ ᱟᱫᱟᱢ ᱦᱟᱣᱟ ᱠᱷᱚᱱ ᱜᱮ ᱱᱚᱣᱟ ᱫᱷᱟᱹᱨᱛᱤ ᱨᱮ ᱛᱤᱱᱟᱹᱜ ᱢᱟᱱᱣᱟ ᱢᱮᱱᱟᱜ ᱠᱚᱣᱟ, ᱟᱨ ᱩᱱᱠᱩ ᱫᱚ ᱡᱚᱛᱚ ᱠᱚ ᱦᱮᱡ ᱟᱠᱟᱱᱟ᱾ ᱢᱟᱱᱮ ᱫᱚ ᱟᱫᱟᱢ ᱠᱷᱚᱱ ᱜᱮ ᱡᱚᱛᱚ ᱱᱚᱣᱟ ᱫᱷᱟᱹᱨᱛᱤ ᱠᱚ ᱯᱮᱨᱮᱡ ᱟᱠᱟᱫᱟ᱾ ᱛᱚᱵᱮ ᱟᱫᱟᱢ ᱠᱷᱚᱱ ᱠᱚ ᱦᱮᱡ ᱟᱠᱟᱱ ᱠᱷᱟᱱ, ᱛᱚᱵᱮ ᱡᱚᱛᱚ ᱢᱟᱱᱣᱟ ᱜᱮ ᱤᱥᱟᱹᱭᱚᱜ ᱡᱟᱹᱨᱩᱲ ᱥᱮ ᱤᱥᱟᱹᱭ ᱠᱚ ᱦᱩᱭ ᱠᱚᱜᱼᱟ᱾ ᱢᱮᱱᱠᱷᱟᱱ ᱤᱥᱟᱹᱭ ᱫᱚ ᱪᱤᱠᱟᱹᱛᱮ ᱵᱟᱠᱚ ᱦᱩᱭ ᱞᱮᱱᱟ? ᱛᱚ ᱫᱷᱚᱨᱚᱢ ᱫᱚ ᱚᱠᱚᱭ ᱠᱚ ᱵᱚᱫᱚᱞ ᱟᱠᱟᱫᱟ? ᱟᱞᱮ ᱞᱮ ᱵᱚᱫᱚᱞ ᱟᱠᱟᱫᱟ? ᱟᱞᱮ ᱢᱟ ᱥᱮᱫᱟᱭ ᱠᱷᱚᱱ ᱜᱮ ᱤᱥᱟᱹᱭ ᱨᱮ ᱢᱮᱱᱟᱜ ᱞᱮ ᱟᱨ ᱤᱥᱟᱹᱭ ᱨᱮᱜᱮ ᱞᱮ ᱛᱟᱦᱮᱱᱟ ᱟᱨ ᱫᱟᱨᱟᱭ ᱠᱟᱱ ᱦᱟᱹᱵᱤᱡ ᱤᱥᱟᱹᱭ ᱨᱮᱜᱮ ᱞᱮ ᱛᱟᱦᱮᱱᱟ᱾ ᱛᱚ ᱢᱮᱱᱠᱷᱟᱱ ᱟᱯᱮ ᱫᱚ ᱪᱤᱠᱟᱹᱛᱮ ᱮᱴᱟᱜ ᱫᱷᱚᱨᱚᱢ ᱨᱮᱫᱚ ᱯᱮ ᱥᱮᱱ ᱮᱱᱟ? ᱱᱤᱛᱚᱜ ᱡᱩᱫᱤ ᱟᱢ ᱩᱞ ᱫᱟᱨᱮᱢ ᱨᱚᱦᱚᱭ ᱞᱮᱠᱷᱟᱱ, ᱚᱱᱟ ᱟᱹᱰᱤ ᱟᱭᱢᱟ ᱵᱚᱪᱷᱚᱨ ᱛᱟᱭᱚᱢ, 100 ᱵᱚᱪᱷᱚᱨ ᱛᱟᱭᱚᱢ ᱜᱮ ᱥᱟᱵ ᱠᱟᱜ ᱢᱮ, ᱚᱱᱟ ᱫᱚ ᱪᱤᱠᱟᱹᱜᱼᱟ? ᱠᱟᱱᱴᱷᱟᱲᱚᱜᱼᱟ ᱥᱮ ᱩᱞ ᱜᱮ ᱛᱟᱦᱮᱱᱟ? ᱵᱟᱝ ᱠᱟᱱᱴᱷᱟᱲᱚᱜᱼᱟ, ᱚᱱᱟ ᱫᱚ ᱩᱞ ᱜᱮ ᱛᱟᱦᱮᱱᱟ᱾ ᱛᱚ ᱴᱷᱤᱠ ᱱᱚᱝᱠᱟ ᱜᱮ ᱟᱞᱮ ᱫᱚ ᱚᱠᱚᱭ ᱤᱥᱥᱚᱨ ᱞᱮ ᱫᱮᱵᱟ ᱥᱮᱵᱟᱣᱟᱭ ᱠᱟᱱᱟ ᱟᱨ ᱩᱱᱤ ᱤᱥᱥᱚᱨ ᱜᱮ ᱟᱞᱮ ᱯᱟᱹᱛᱭᱟᱹᱣ ᱠᱟᱛᱮ ᱢᱮᱱᱟᱜ ᱞᱮᱭᱟ᱾ ᱟᱨ ᱟᱞᱮ ᱫᱚ ᱫᱷᱚᱨᱚᱢ ᱫᱚ ᱵᱟᱞᱮ ᱵᱚᱫᱚᱞ ᱟᱠᱟᱫᱟ, ᱫᱷᱚᱨᱚᱢ ᱫᱚᱢ ᱵᱚᱫᱚᱞ ᱟᱠᱟᱫᱟ ᱟᱢ᱾ ᱛᱚ ᱱᱩᱭ ᱦᱚᱲ ᱪᱮᱫ ᱞᱮᱠᱟ ᱟᱵᱚᱣᱟᱜ ᱜᱚᱢᱠᱮ ᱵᱤᱨᱩᱫᱷ ᱨᱮ ᱱᱩᱭ ᱦᱚᱲ ᱵᱷᱤᱰᱤᱭᱳ ᱵᱮᱱᱟᱣ ᱛᱮ ᱛᱟᱦᱮᱱ ᱠᱟᱱᱟ? ᱟᱨᱮ ᱵᱚᱭᱦᱟ, ᱪᱮᱫ ᱠᱟᱛᱷᱟ ᱱᱚᱣᱟ ᱫᱚᱢ ᱢᱮᱱ ᱮᱫᱟ? ᱤᱧ ᱩᱱᱤ ᱵᱤᱨᱩᱫᱷ ᱨᱮ ᱵᱷᱤᱰᱤᱭᱳᱧ ᱵᱮᱱᱟᱣ ᱮᱫᱟ? ᱟᱨᱮ ᱵᱚᱭᱦᱟ, ᱟᱢ ᱫᱚ ᱚᱠᱟ ᱫᱩᱱᱤᱭᱟᱹ ᱨᱮ ᱢᱮᱱᱟᱜ ᱢᱮᱭᱟ? ᱱᱚᱣᱟ ᱫᱷᱟᱹᱨᱛᱤ ᱨᱮ, ᱱᱚᱣᱟ ᱫᱩᱱᱤᱭᱟᱹ ᱨᱮ ᱪᱮᱫ ᱪᱤᱠᱟᱹᱜ ᱠᱟᱱᱟ ᱵᱟᱢ ᱧᱮᱞ ᱧᱟᱢ ᱮᱫᱟ? ᱱᱩᱱᱟᱹᱜ ᱢᱟᱨᱟᱝ ᱥᱳᱥᱟᱞ ᱢᱤᱰᱤᱭᱟ ᱢᱮᱱᱟᱜᱼᱟ, ᱤᱭᱩᱴᱩᱵᱽ ᱪᱮᱱᱮᱞ ᱢᱮᱱᱟᱜᱼᱟ, ᱫᱤᱱᱟᱹᱢ ᱫᱤᱱ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ ᱡᱚᱛᱚ ᱜᱮ ᱢᱟᱢ ᱧᱮᱞ ᱧᱟᱢᱮᱫ ᱠᱟᱱ, ᱥᱮ ᱧᱮᱞ ᱠᱟᱛᱮᱫ ᱮᱢ ᱠᱚᱛᱷᱱᱮᱜ ᱠᱟᱱᱟ ᱵᱚᱭᱦᱟ? ᱟᱫᱚ ᱴᱷᱤᱠ ᱜᱮᱭᱟ, ᱫᱮᱞᱟᱧ ᱩᱫᱩᱜ ᱟᱢ ᱠᱟᱱᱟ, ᱧᱮᱞ ᱢᱮ᱾ ᱤᱧ ᱜᱮ ᱩᱱᱤ ᱵᱤᱨᱩᱫᱷ ᱤᱧ ᱨᱚᱲ ᱠᱟᱫᱟ ᱥᱮ ᱩᱱᱤ ᱜᱮ ᱤᱧ ᱵᱤᱨᱩᱫᱽ ᱥᱮ ᱟᱞᱮ ᱵᱤᱨᱩᱫᱽ ᱮ ᱨᱚᱲ ᱠᱟᱫᱟ᱾ ᱟᱫᱚ ᱫᱮᱞᱟ ᱱᱚᱜᱼᱚᱭ ᱵᱷᱤᱰᱤᱭᱳ ᱠᱞᱤᱯ ᱤᱧ ᱩᱫᱩᱜ ᱟᱢ ᱠᱟᱱᱟ, ᱵᱮᱥ ᱛᱮ ᱧᱮᱞ ᱢᱮ, ᱢᱮᱫ ᱡᱷᱤᱡ ᱠᱟᱛᱮ ᱧᱮᱞ ᱢᱮ ᱟᱨ ᱞᱩᱛᱩᱨ ᱰᱷᱟᱞ ᱠᱟᱛᱮ ᱟᱸᱡᱚᱢ ᱢᱮ᱾ हम लोग ईसाई आदिवासी के खिलाफ हैं, ईसाई आदिवासी के खिलाफ हैं, खिलाफ हैं। ᱱᱩᱭ ᱪᱮᱫ ᱦᱚᱸ ᱵᱟᱭ ᱵᱩᱡᱷᱟᱹᱣ ᱫᱟᱲᱮᱭᱟᱜᱼᱟ, ᱢᱟᱱᱮ ᱫᱷᱚᱨᱚᱢ ᱢᱟᱱᱮ ᱪᱮᱫ ᱟᱨ ᱡᱟᱹᱛᱤ ᱢᱟᱱᱮ ᱪᱮᱫ, ᱟᱨ ᱫᱷᱚᱨᱚᱢ ᱞᱮᱠᱷᱟᱡ ᱪᱮᱫ ᱦᱩᱭᱩᱜᱼᱟ ᱟᱨ ᱵᱟᱝ ᱫᱷᱚᱨᱚᱢ ᱞᱮᱠᱷᱟᱡ ᱪᱮᱫ ᱦᱩᱭᱩᱜᱼᱟ, ᱱᱩᱭ ᱵᱚᱠᱟ ᱦᱚᱲ ᱫᱚ ᱪᱮᱫ ᱦᱚᱸ ᱵᱟᱭ ᱵᱟᱰᱟᱭᱟ᱾ ᱟᱪᱪᱷᱟ, ᱴᱷᱤᱠ ᱜᱮᱭᱟ, ᱤᱧ ᱢᱟ ᱵᱚᱠᱟ ᱦᱚᱲ, ᱤᱧ ᱢᱟ ᱞᱮᱞᱦᱟ ᱦᱚᱲ᱾ ᱟᱫᱚ ᱫᱷᱚᱨᱚᱢ ᱢᱟᱱᱮ ᱪᱮᱫ, ᱡᱟᱹᱛᱤ ᱢᱟᱱᱮ ᱪᱮᱫ, ᱟᱨ ᱫᱷᱚᱨᱚᱢ ᱞᱮᱠᱷᱟᱱ ᱟᱨ ᱵᱟᱝ ᱫᱷᱚᱨᱚᱢ ᱞᱮᱠᱷᱟᱱ ᱪᱮᱫ ᱦᱩᱭᱩᱜᱼᱟ, ᱱᱚᱣᱟ ᱫᱚ ᱤᱧ ᱫᱚ ᱵᱟᱰᱟᱭ ᱜᱮ ᱵᱟᱹᱱᱩᱜ ᱛᱤᱧᱟᱹ᱾ ᱟᱫᱚ ᱟᱢ ᱴᱷᱮᱱ ᱱᱮᱦᱚᱨ ᱛᱟᱦᱮᱱ ᱠᱟᱱᱟ ᱵᱚᱭᱦᱟ, ᱱᱚᱣᱟ ᱞᱟᱹᱜᱤᱫ ᱛᱮ ᱢᱤᱫᱴᱮᱡ ᱵᱷᱤᱰᱤᱭᱳ ᱵᱮᱱᱟᱣ ᱢᱮ᱾ ᱡᱟᱹᱛᱤ ᱢᱟᱱᱮ ᱪᱮᱫ ᱠᱟᱱᱟ, ᱫᱷᱚᱨᱚᱢ ᱢᱟᱱᱮ ᱪᱮᱫ ᱠᱟᱱᱟ, ᱟᱨ ᱫᱷᱚᱨᱚᱢ ᱞᱮᱠᱷᱟᱱ ᱥᱮ ᱵᱟᱝ ᱫᱷᱚᱨᱚᱢ ᱞᱮᱠᱷᱟᱱ ᱪᱮᱫ ᱦᱩᱭᱩᱜᱼᱟ, ᱱᱚᱣᱟ ᱞᱟᱹᱜᱤᱫ ᱛᱮ ᱢᱤᱫᱴᱮᱡ ᱵᱷᱤᱰᱤᱭᱳ ᱠᱟᱛᱮ ᱮᱢ ᱠᱩᱞᱟᱹᱧᱟ, ᱴᱷᱤᱠ ᱜᱮᱭᱟ? ᱟᱫᱚ ᱤᱱᱟᱹᱜ ᱛᱮᱜᱮᱧ ᱵᱩᱡᱷᱟᱹᱣᱟ᱾ ᱟᱨ ᱟᱵᱚ ᱦᱚᱲ ᱫᱚ ᱛᱤᱥ ᱨᱮᱦᱚᱸ ᱵᱟᱵᱚᱱ ᱵᱟᱰᱟᱭᱟ ᱡᱮ ᱦᱟᱺᱰᱤ ᱟᱹᱠᱷᱨᱤᱧ ᱠᱟᱛᱮ ᱛᱚᱣᱟ ᱵᱚᱱ ᱧᱩᱭᱟ ᱢᱮᱱᱛᱮ ᱫᱚ ᱟᱵᱚ ᱦᱚᱲ ᱫᱚ ᱱᱚᱣᱟ ᱛᱤᱥ ᱨᱮᱦᱚᱸ ᱵᱟᱵᱚᱱ ᱪᱮᱫ ᱠᱟᱫᱟ, ᱵᱟᱵᱚᱱ ᱵᱟᱰᱟᱭ ᱜᱮᱭᱟ᱾ ᱛᱚᱣᱟ ᱯᱮ ᱠᱤᱨᱤᱧ ᱪᱟᱦᱮ ᱵᱟᱯᱮ ᱠᱤᱨᱤᱧ, ᱢᱮᱱᱠᱷᱟᱱ ᱦᱟᱺᱰᱤ ᱫᱚ ᱡᱟᱹᱨᱩᱲ ᱠᱟᱛᱮ ᱜᱮᱯᱮ ᱟᱹᱠᱷᱨᱤᱧ ᱮᱫᱟ᱾ ᱟᱨ ᱛᱚᱣᱟ ᱯᱮ ᱠᱤᱨᱤᱧᱟ ᱪᱤᱠᱟᱹᱭ ᱞᱟᱹᱜᱤᱫ? ᱚᱠᱚᱭᱴᱟᱜ ᱢᱤᱫ ᱫᱷᱟᱣ ᱦᱟᱺᱰᱤ ᱨᱮᱭᱟᱜ ᱥᱤᱵᱤᱞ ᱥᱚᱲᱚᱢᱮ ᱪᱟᱠᱷᱟ ᱟᱹᱭᱠᱟᱹᱣ ᱠᱟᱫᱟ ᱵᱟᱝ, ᱩᱱᱤ ᱫᱚ ᱦᱟᱺᱰᱤ ᱜᱮᱭ ᱧᱩᱭᱟ᱾ ᱩᱱᱤ ᱥᱟᱢᱟᱝ ᱨᱮ ᱚᱱᱟ ᱛᱚᱣᱟ ᱛᱟᱦᱮᱸ ᱦᱚᱪᱚᱱᱟᱜ ᱜᱮ, ᱩᱱᱤ ᱫᱚ ᱛᱚᱣᱟ ᱫᱚ ᱵᱟᱭ ᱧᱩᱭᱟ, ᱩᱱᱤ ᱫᱚ ᱦᱟᱺᱰᱤ ᱜᱮᱭ ᱧᱩᱭᱟ᱾ ᱪᱮᱫᱟᱜ ᱡᱮ ᱩᱱᱤ ᱴᱷᱮᱱ ᱫᱚ ᱚᱱᱟ ᱜᱮ ᱥᱚᱨᱚᱥᱟ, ᱟᱨ ᱚᱱᱟ ᱨᱮᱱᱟᱜ ᱥᱤᱵᱤᱞ ᱥᱚᱲᱚᱢ ᱩᱱᱤ ᱪᱟᱠᱷᱟ ᱟᱹᱭᱠᱟᱹᱣ ᱠᱟᱫᱟ, ᱟᱨ ᱚᱱᱟᱛᱮ ᱚᱱᱟ ᱜᱮ ᱧᱩᱧᱩ ᱥᱟᱱᱟᱭᱮᱭᱟ, ᱟᱨ ᱩᱱᱤ ᱫᱚ ᱛᱚᱣᱟ ᱫᱚ ᱵᱟᱭ ᱧᱩᱭᱟ᱾ ᱮᱱᱛᱮᱫ ᱵᱟᱰᱟᱭ ᱜᱮᱢᱟ ᱵᱟᱹᱱᱩᱜ ᱛᱟᱯᱮ ᱡᱮ ᱛᱚᱣᱟ ᱧᱩ ᱞᱮᱠᱷᱟᱱ ᱦᱚᱲᱢᱚ ᱨᱮ ᱪᱮᱫ ᱵᱷᱟᱜᱮᱭᱟᱜ ᱠᱟᱹᱢᱤ ᱦᱩᱭᱩᱜᱼᱟ, ᱦᱚᱲᱢᱚ ᱛᱤᱱᱟᱹᱜ ᱢᱚᱡᱽ ᱛᱟᱦᱮᱱᱟ, ᱪᱮᱫ ᱞᱮᱠᱟ ᱢᱚᱡᱽ ᱜᱮ ᱵᱩᱜᱤ ᱜᱮ ᱛᱟᱦᱮᱱᱟ, ᱚᱱᱟ ᱜᱮᱢᱟ ᱵᱟᱰᱟᱭ ᱵᱟᱹᱱᱩᱜ ᱛᱟᱯᱮ᱾ ᱛᱚ ᱛᱚᱣᱟ ᱫᱚ ᱟᱯᱮ ᱫᱚ ᱪᱤᱠᱟᱛᱮ ᱠᱤᱨᱤᱧ ᱠᱟᱛᱮ ᱫᱚᱯᱮ ᱧᱩᱭᱟ? ᱟᱫᱚ ᱴᱷᱤᱠ ᱱᱩᱭ ᱦᱚᱲ ᱫᱚ ᱱᱚᱝᱠᱟ ᱵᱚᱦᱚᱜ ᱵᱟᱹᱱᱩᱜ ᱛᱟᱭ ᱥᱮ ᱦᱩᱫᱤᱥ ᱵᱟᱹᱱᱩᱜ ᱛᱟᱭ, ᱵᱚᱦᱚᱜ ᱨᱮ ᱜᱩᱨᱤᱡ ᱢᱮᱱᱟᱜ ᱛᱟᱭ ᱦᱚᱲ᱾ ᱧᱮᱞ ᱢᱮ ᱵᱚᱭᱦᱟ, ᱤᱧ ᱫᱚ ᱯᱩᱨᱟᱹ ᱯᱩᱨᱤ ᱛᱮ ᱢᱤᱫᱴᱮᱡ ᱢᱟᱱᱣᱟ ᱠᱟᱱᱟ ᱟᱨ ᱤᱧᱟᱹᱜ ᱦᱚᱲᱢᱚ ᱨᱮᱭᱟᱜ ᱦᱟᱹᱴᱤᱧ ᱫᱚ ᱯᱩᱨᱟᱹ ᱯᱩᱨᱤ ᱡᱚᱛᱚ ᱜᱮ ᱢᱮᱱᱟᱜ ᱛᱤᱧᱟᱹ᱾ ᱢᱮᱱᱠᱷᱟᱱ ᱟᱢ ᱚᱠᱟ ᱱᱚᱡᱚᱨ ᱛᱮᱢ ᱧᱮᱞᱮᱧ ᱠᱟᱱᱟ ᱡᱮ ᱟᱢᱮᱢ ᱢᱮᱱ ᱮᱫᱟ ᱵᱚᱦᱚᱜ ᱵᱟᱹᱱᱩᱜ ᱛᱟᱭᱟ, ᱦᱩᱫᱤᱥ ᱵᱟᱹᱱᱩᱜ ᱛᱟᱭᱟ? ᱟᱪᱪᱷᱟ ᱵᱚᱭᱦᱟ, ᱢᱤᱫᱴᱮᱡ ᱠᱟᱛᱷᱟ ᱞᱟᱹᱭ ᱢᱮᱥᱮ, ᱵᱚᱦᱚᱜ ᱵᱟᱹᱱᱩᱜ ᱛᱤᱧ ᱠᱷᱟᱱ ᱪᱤᱠᱟᱛᱮ ᱛᱚᱵᱮᱧ ᱨᱚᱲ ᱮᱫᱟ? ᱟᱨ ᱦᱩᱫᱤᱥ ᱵᱟᱹᱱᱩᱜ ᱛᱤᱧ ᱠᱷᱟᱱ ᱪᱤᱠᱟᱛᱮ ᱛᱚᱵᱮ ᱜᱩᱱᱟᱹᱱ ᱠᱟᱛᱮ ᱫᱚ ᱢᱤᱢᱤᱫ ᱜᱚᱴᱮᱱ ᱵᱷᱤᱰᱤᱭᱳ ᱫᱚᱧ ᱵᱮᱱᱟᱣ ᱮᱫᱟ ᱥᱮ ᱚᱱᱠᱟᱱᱟᱜ ᱛᱮᱞᱟ ᱠᱚᱫᱚᱧ ᱮᱢᱚᱜ ᱠᱟᱱᱟ? ᱤᱧᱟᱹᱜ ᱵᱚᱦᱚᱜ ᱨᱮ ᱟᱢᱮᱢ ᱢᱮᱱ ᱮᱫᱟ ᱜᱩᱨᱤᱡ ᱢᱮᱱᱟᱜᱼᱟ, ᱟᱨ ᱱᱚᱣᱟ ᱜᱩᱨᱤᱡ ᱜᱮ ᱛᱤᱱᱟᱹᱜ ᱠᱟᱹᱢᱤᱭᱟᱱᱟᱜ ᱠᱟᱱᱟ ᱟᱢᱮᱢ ᱵᱟᱲᱟᱭᱟ? ᱵᱟᱢ ᱵᱟᱲᱟᱭᱟ᱾ ᱜᱩᱨᱤᱡ ᱨᱮᱭᱟᱜ ᱚᱠᱟ ᱠᱟᱹᱢᱤ ᱢᱮᱱᱟᱜᱼᱟ, ᱚᱱᱟ ᱫᱚ ᱡᱚᱛᱚ ᱦᱚᱲ ᱠᱚ ᱵᱟᱲᱟᱭᱟ, ᱮᱠᱮᱱ ᱟᱢ ᱜᱮ ᱵᱟᱢ ᱵᱟᱲᱟᱭᱟ᱾ ᱚᱠᱚᱭᱴᱟᱜ ᱮ ᱪᱟᱥ ᱟᱵᱟᱫᱟ ᱩᱱᱤ ᱵᱟᱲᱟᱭᱟ ᱡᱮ ᱜᱩᱨᱤᱡ ᱨᱮᱱᱟᱜ ᱛᱤᱱᱟᱹᱜ ᱫᱟᱢ ᱠᱟᱱᱟ᱾ ᱮᱱᱛᱮᱫ ᱡᱚᱛᱚ ᱥᱟᱦᱟᱨ ᱠᱷᱚᱱ ᱜᱩᱨᱤᱡ ᱠᱟᱱ ᱜᱮᱭᱟ ᱟᱥᱚᱞ ᱥᱟᱦᱟᱨ ᱫᱚ᱾ ᱱᱚᱣᱟᱭ ᱨᱚᱲ ᱦᱚᱪᱚᱭᱮᱫᱟ ᱡᱮ ᱟᱵᱚᱨᱮᱱ ᱜᱚᱢᱠᱮ ᱫᱚ ᱵᱚᱞᱮ ᱡᱟᱦᱟᱸ ᱫᱚ ᱤᱥᱟᱹᱭ ᱚᱨ ᱛᱟᱭᱱᱚᱢ ᱨᱮᱜᱮ ᱵᱚᱞᱮ ᱢᱮᱱᱟᱭᱟ, ᱤᱥᱟᱹᱭᱟᱜ ᱜᱮ ᱡᱟᱹᱥᱛᱤ ᱨᱚᱲᱟ᱾ ᱛᱚ ᱟᱢᱟᱜ ᱢᱮᱱ ᱨᱮᱫᱚ ᱡᱟᱹᱱᱤᱡ ᱥᱟᱞᱠᱷᱟᱱ ᱢᱩᱨᱢᱩ ᱫᱚ ᱟᱹᱰᱤ ᱢᱚᱡᱽ ᱟᱨ ᱵᱮᱥ ᱮ ᱠᱟᱹᱢᱤᱭᱮᱫᱟ ᱤᱥᱟᱹᱭ ᱞᱟᱹᱜᱤᱫ ᱛᱮᱫᱚ, ᱥᱮ ᱵᱟᱝ? ᱟᱫᱚ ᱫᱮᱞᱟ ᱫᱮ ᱵᱷᱤᱰᱤᱭᱳ ᱠᱞᱤᱯ ᱤᱧ ᱩᱫᱩᱜ ᱟᱢ ᱠᱟᱱᱟ ᱡᱮ ᱩᱱᱤ ᱚᱨ ᱛᱟᱭᱚᱢ ᱠᱚᱣᱟᱭ ᱥᱮ ᱤᱥᱟᱹᱭ ᱫᱷᱚᱨᱚᱢ ᱨᱮᱜᱮ ᱞᱟᱦᱟ ᱥᱮᱫ ᱮ ᱴᱷᱮᱞᱟᱣ ᱤᱫᱤᱭᱮᱫ ᱠᱚᱣᱟ᱾ ᱫᱮᱞᱟ ᱟᱫᱚ ᱵᱷᱤᱰᱤᱭᱳ ᱠᱞᱤᱯ ᱤᱧ ᱩᱫᱩᱜ ᱟᱢ ᱠᱟᱱᱟ, ᱧᱮᱞ ᱢᱮ᱾ तो जो आदिवासी ईसाई बना है, वापस आ जाए। ईसाई बना है, वापस आ जाए, वापस आ जाए। ᱛᱚ ᱵᱩᱡᱷᱟᱹᱣ ᱠᱮᱫᱟᱢ ᱥᱮᱢ ᱧᱮᱞ ᱠᱮᱫᱟ ᱪᱮᱫ ᱞᱮᱠᱟ ᱟᱹᱭᱠᱟᱹᱜ ᱠᱟᱱᱟ ᱤᱥᱟᱹᱭ ᱦᱚᱲ ᱠᱚ ᱴᱷᱮᱞᱟᱣ ᱞᱟᱦᱟᱭᱮᱫ ᱠᱚᱣᱟᱭ ᱥᱮ ᱚᱨ ᱛᱟᱭᱚᱢᱮᱫ ᱠᱚᱣᱟ? ᱢᱚᱡᱽ ᱛᱮ ᱧᱮᱞᱮ ᱢᱮ᱾ ᱩᱱᱠᱩ ᱴᱩᱠᱩᱡ ᱨᱮ ᱡᱩᱫᱤ ᱠᱟᱴᱠᱚᱢ ᱵᱚᱱ ᱵᱷᱚᱨᱟᱣ ᱞᱮᱠᱚ ᱠᱷᱟᱡ, ᱢᱤᱫᱴᱮᱡ ᱠᱟᱴᱠᱚᱢ ᱡᱩᱫᱤ ᱨᱟᱠᱟᱵᱚᱜ ᱠᱷᱟᱡ, 20ᱴᱟ ᱠᱟᱴᱠᱚᱢ ᱦᱚᱸᱭ ᱡᱤᱛᱟᱹᱣ ᱢᱮᱭᱟ᱾ ᱛᱚ ᱵᱚᱭᱦᱟ, ᱟᱢ ᱢᱟ ᱠᱟᱴᱠᱚᱢ ᱢᱟᱢ ᱫᱚᱦᱚ ᱟᱠᱟᱫ ᱠᱚᱜᱮ, ᱛᱚ ᱠᱟᱴᱠᱚᱢ ᱫᱚ ᱴᱩᱠᱩᱡ ᱨᱮᱫᱚ ᱪᱤᱠᱟᱹᱭ ᱞᱟᱹᱜᱤᱫ ᱮᱢ ᱫᱚᱦᱚ ᱟᱠᱟᱫ ᱠᱚᱣᱟ? ᱱᱚᱣᱟ ᱟᱢᱮᱢ ᱜᱩᱱᱟᱹᱱ ᱠᱟᱱᱟ? ᱴᱩᱠᱩᱡ ᱫᱚ ᱪᱮᱫ ᱞᱮᱠᱟᱱᱟ? ᱜᱳᱞ ᱜᱮᱭᱟ ᱟᱨ ᱚᱱᱟ ᱫᱚ ᱞᱮᱸᱡᱮᱨ ᱜᱮᱭᱟ᱾ ᱚᱠᱚᱭᱴᱟᱜ ᱴᱩᱠᱩᱡ ᱨᱮ ᱠᱟᱴᱠᱚᱢᱮ ᱫᱚᱦᱚ ᱠᱚᱣᱟ, ᱩᱱᱤ ᱫᱚ ᱪᱮᱛᱟᱱ ᱥᱮᱫ ᱨᱟᱠᱟᱵᱚᱜ ᱞᱟᱹᱜᱤᱫ ᱛᱮᱫᱚ ᱵᱟᱭ ᱫᱚᱦᱚ ᱠᱚᱣᱟ, ᱢᱮᱱᱠᱷᱟᱱ ᱪᱮᱛᱟᱱ ᱥᱮᱫ ᱡᱮᱢᱚᱱ ᱵᱟᱠᱚ ᱨᱟᱠᱟᱵ ᱫᱟᱲᱮᱜ, ᱟᱨ ᱚᱱᱟ ᱞᱟᱹᱜᱤᱫ ᱛᱮᱜᱮ ᱴᱩᱠᱩᱡ ᱨᱮᱫᱚ ᱠᱟᱴᱠᱚᱢ ᱫᱚᱭ ᱫᱚᱦᱚᱭᱮᱫ ᱠᱚᱣᱟ᱾ ᱟᱨ ᱢᱤᱫᱴᱮᱡ ᱠᱟᱛᱷᱟ ᱵᱟᱰᱟᱭ ᱫᱚᱦᱚ ᱠᱟᱜ ᱢᱮ, ᱠᱟᱴᱠᱚᱢ ᱫᱚᱭ ᱰᱤᱴᱟᱹᱢ ᱤᱫᱤ ᱠᱟᱱᱟᱭ, ᱩᱱᱤ ᱫᱚ ᱵᱟᱭ ᱚᱨ ᱛᱟᱭᱚᱢ ᱤᱫᱤ ᱠᱟᱱᱟ᱾ ᱚᱱᱟ ᱫᱚ ᱩᱱᱤ ᱥᱟᱶ ᱩᱱᱤ ᱦᱚᱸᱭ ᱪᱟᱞᱟᱜᱼᱟ᱾ ᱪᱮᱫ ᱞᱮᱠᱟ ᱢᱤᱫᱴᱮᱱ ᱜᱤᱫᱽᱨᱟᱹ ᱟᱡ ᱜᱚᱜᱚ ᱡᱟᱦᱟᱸ ᱥᱮᱫ ᱮ ᱪᱟᱞᱟᱜ ᱠᱷᱟᱡ ᱩᱱᱤᱭᱟᱜ ᱟᱧᱪᱟᱨ ᱨᱮ ᱨᱟᱪᱟᱜ ᱛᱟᱦᱮᱱᱟ, ᱴᱷᱤᱠ ᱚᱱᱠᱟ ᱜᱮ᱾ ᱱᱩᱭ ᱥᱟᱞᱟ ᱤᱥᱟᱹᱭ ᱠᱟᱱᱟᱭ᱾ ᱵᱟ ᱵᱚᱭᱦᱟ, ᱛᱤᱱᱟᱹᱜ ᱢᱚᱡᱽ ᱥᱚᱢᱟᱡᱽ ᱛᱟᱢ᱾ ᱵᱟ, ᱥᱚᱢᱟᱡᱽ ᱜᱮ ᱚᱱᱠᱟ ᱟᱹᱠᱤᱞ ᱮ ᱮᱢᱟᱢ ᱠᱟᱱᱟ, ᱚᱱᱠᱟᱱ ᱥᱤᱠᱷᱱᱟᱹᱛ ᱮ ᱮᱢᱟᱢ ᱠᱟᱱᱟ᱾ ᱟᱢᱟᱜ ᱟᱲᱟᱝ ᱵᱟᱝ, ᱜᱩᱲ ᱜᱚᱛᱚᱢ, ᱛᱚᱣᱟ ᱫᱟᱦᱤ, ᱧᱮᱞᱮ ᱫᱩᱢᱩᱨ ᱨᱟᱥᱟ ᱠᱷᱚᱱ ᱦᱚᱸ ᱟᱹᱰᱤ ᱧᱩᱴᱩᱜ ᱦᱮᱲᱮᱢ ᱟᱲᱟᱝ ᱠᱟᱱ ᱛᱟᱢᱟ᱾ ᱮᱱᱛᱮᱫ ᱟᱢᱟᱜ ᱟᱲᱟᱝ ᱛᱮᱜᱮ ᱵᱩᱡᱷᱟᱹᱜ ᱠᱟᱱᱟ ᱟᱢᱟᱜ ᱥᱚᱢᱟᱡᱽ ᱫᱚ ᱪᱮᱫ ᱞᱮᱠᱟᱱᱟ ᱟᱨ ᱚᱠᱟ ᱞᱮᱠᱟᱱ ᱥᱚᱢᱟᱡᱽ ᱠᱷᱚᱱ ᱟᱢ ᱫᱚᱢ ᱦᱮᱡ ᱟᱠᱟᱱᱟ ᱥᱮ ᱚᱠᱟ ᱞᱮᱠᱟ ᱥᱚᱢᱟᱡᱽ ᱨᱮ ᱟᱢ ᱫᱚᱢ ᱛᱟᱦᱮᱱ ᱠᱟᱱᱟ᱾ ᱟᱵᱚ ᱵᱤᱨᱳᱫᱷ ᱨᱮ ᱩᱱᱤ ᱵᱷᱤᱰᱤᱭᱳ ᱱᱚᱝᱠᱟᱭ ᱵᱮᱱᱟᱣ ᱮᱫᱟᱭ, ᱡᱟᱦᱟᱸ ᱫᱚ ᱟᱵᱚ ᱜᱚᱢᱠᱮ ᱵᱤᱨᱳᱫᱷ ᱨᱮ᱾ ᱟᱫᱚ ᱪᱮᱫ ᱮᱢ ᱢᱮᱱ ᱠᱮᱫᱟ ᱡᱮ ᱥᱟᱞᱠᱷᱟᱱ ᱢᱩᱨᱢᱩ ᱵᱤᱨᱳᱫᱷ ᱤᱧ ᱵᱷᱤᱰᱤᱭᱳᱧ ᱵᱮᱱᱟᱣ ᱮᱫᱟ, ᱴᱷᱤᱠ ᱜᱮᱭᱟ? ᱱᱚᱣᱟ ᱠᱟᱛᱷᱟᱢ ᱢᱮᱱ ᱮᱫᱟ ᱛᱷᱚᱨ? ᱟᱫᱚ ᱫᱮᱞᱟ ᱢᱤᱫᱴᱮᱡ ᱵᱷᱤᱰᱤᱭᱳ ᱠᱞᱤᱯ ᱤᱧ ᱩᱫᱩᱜ ᱟᱢ ᱠᱟᱱᱟ, ᱚᱱᱟ ᱧᱮᱞ ᱢᱮ, ᱟᱫᱚᱢ ᱢᱮᱱᱟ ᱚᱠᱚᱭ ᱵᱤᱨᱳᱫᱷ ᱚᱠᱚᱭᱴᱟᱜ ᱵᱷᱤᱰᱤᱭᱳᱭ ᱵᱮᱱᱟᱣ ᱮᱫᱟ, ᱴᱷᱤᱠ ᱜᱮᱭᱟ? ᱧᱮᱞ ᱢᱮ ᱫᱮᱞᱟ᱾ और खासकर ईसाई बने आदिवासी के खिलाफ, खासकर ईसाई बने आदिवासी के खिलाफ, के खिलाफ। ᱟᱫᱚᱢ ᱧᱮᱞ ᱠᱮᱫᱟ ᱱᱚᱰᱮ ᱥᱟᱞᱠᱷᱟᱱ ᱢᱩᱨᱢᱩ ᱪᱮᱫ ᱮ ᱢᱮᱱ ᱠᱮᱫᱟ? ᱤᱧ ᱜᱮ ᱩᱱᱤ ᱵᱤᱨᱩᱫᱷ ᱵᱷᱤᱰᱤᱭᱳᱧ ᱵᱮᱱᱟᱣ ᱠᱟᱫᱟ ᱥᱮ ᱥᱟᱞᱠᱷᱟᱱ ᱢᱩᱨᱢᱩ ᱪᱮᱫ ᱮ ᱢᱮᱱ ᱠᱮᱫᱟ? ᱱᱚᱣᱟ ᱛᱮᱜᱮ ᱵᱩᱡᱷᱟᱹᱣ ᱢᱮ ᱚᱠᱚᱭᱴᱟᱜ ᱚᱠᱚᱭ ᱵᱤᱨᱩᱫᱷ ᱪᱮᱫ ᱮ ᱢᱮᱱᱫᱟ ᱟᱨ ᱪᱮᱫ ᱵᱷᱤᱰᱤᱭᱳᱭ ᱵᱮᱱᱟᱣ ᱮᱫᱟ᱾ ᱱᱩᱭ ᱦᱚᱲ ᱫᱚ ᱟᱹᱰᱤ ᱟᱹᱰᱤ ᱵᱚᱠᱟ ᱦᱚᱲ ᱠᱟᱱᱟᱭ᱾ ᱦᱮᱸ ᱵᱚᱭᱦᱟ, ᱤᱧ ᱢᱟᱧ ᱵᱚᱠᱟ ᱜᱮ, ᱵᱚᱠᱟ ᱜᱮ ᱨᱮᱦᱚᱸ ᱧᱮᱞ ᱢᱮ, ᱤᱧ ᱫᱚ ᱥᱟᱹᱨᱤ ᱤᱥᱥᱚᱨᱤᱧ ᱵᱟᱰᱟᱭ ᱠᱟᱫᱮᱭᱟ᱾ ᱢᱮᱱᱠᱷᱟᱱ ᱟᱢ ᱢᱟ ᱟᱹᱠᱤᱞ ᱟᱨ ᱵᱩᱡᱟᱱ ᱦᱚᱲᱮᱢ ᱞᱮᱠᱷᱟᱜ ᱠᱟᱱ, ᱢᱮᱱᱠᱷᱟᱱ ᱤᱥᱥᱚᱨ ᱵᱟᱝ ᱵᱟᱰᱟᱭ ᱠᱟᱛᱮ ᱤᱥᱥᱚᱨ ᱚᱠᱟ ᱠᱚᱭ ᱵᱮᱱᱟᱣ ᱠᱟᱜ ᱫᱟᱨᱮ ᱱᱟᱹᱲᱤ ᱵᱤᱨ ᱵᱩᱨᱩ ᱠᱚ ᱟᱨ ᱱᱚᱣᱟ ᱠᱚᱢ ᱰᱚᱵᱚᱜ ᱟᱜ ᱠᱟᱱ, ᱛᱚ ᱵᱚᱠᱟ ᱫᱚ ᱚᱠᱚᱭ ᱠᱟᱱᱟ ᱵᱚᱭᱦᱟ? ᱱᱟᱥᱮᱭᱟᱜ ᱜᱩᱱᱟᱹᱱᱚᱜ ᱢᱮ᱾ ᱟᱹᱰᱤ ᱫᱚᱜᱽᱞᱟ ᱦᱚᱲ ᱠᱟᱱᱟᱭ᱾ ᱟᱢ ᱪᱮᱫ ᱮᱢ ᱢᱮᱱ ᱠᱮᱫᱟ? ᱤᱧ ᱫᱚᱧ ᱫᱚᱜᱽᱞᱟ ᱜᱮᱭᱟ, ᱥᱮ ᱵᱟᱝ? ᱤᱧ ᱫᱚᱧ ᱫᱚᱜᱽᱞᱟ ᱜᱮᱭᱟ, ᱢᱮᱱᱠᱷᱟᱱ ᱫᱚᱜᱽᱞᱟᱣᱟᱭ ᱚᱠᱚᱭ? ᱚᱱᱟ ᱫᱚ ᱢᱤᱢᱤᱫ ᱢᱟᱱᱣᱟ ᱠᱚᱣᱟᱜ ᱪᱚᱞᱚᱱ ᱛᱮᱜᱮ ᱥᱚᱫᱚᱨᱚᱜᱼᱟ᱾ ᱡᱮᱢᱚᱱ ᱤᱧᱟᱹᱜ ᱢᱤᱫᱴᱮᱡ ᱵᱷᱤᱰᱤᱭᱳ ᱨᱮ ᱟᱢ ᱪᱮᱫ ᱮᱢ ᱠᱚᱢᱮᱱᱴ ᱠᱟᱫᱟ, ᱩᱫᱩᱜ ᱟᱢ ᱠᱟᱱᱟ, ᱱᱚᱜᱼᱚᱭ ᱧᱮᱞ ᱢᱮ᱾ ᱛᱚ ᱱᱚᱣᱟ ᱨᱮ ᱪᱮᱫ ᱮᱢ ᱠᱚᱢᱮᱱᱴ ᱠᱟᱫᱟ? ᱛᱚᱢ ᱧᱮᱞ ᱠᱮᱫᱟ? ᱱᱚᱣᱟ ᱠᱚᱢᱮᱱᱴ ᱛᱮᱜᱮ ᱵᱩᱡᱷᱟᱹᱜ ᱠᱟᱱᱟ ᱡᱮ ᱟᱢ ᱫᱚ ᱛᱤᱱᱟᱹᱜ ᱜᱟᱱᱮᱢ ᱥᱚᱱᱚᱛᱤᱜ ᱠᱟᱱᱟ ᱥᱮᱢ ᱫᱚᱜᱽᱞᱟᱭᱤᱜ ᱠᱟᱱᱟ᱾ ᱟᱫᱚ ᱵᱚᱭᱦᱟ ᱠᱚ, ᱛᱮᱦᱮᱧᱟᱜ ᱵᱷᱤᱰᱤᱭᱳ ᱚᱠᱟ ᱯᱮ ᱟᱸᱡᱚᱢ ᱠᱮᱫ, ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾